ᱱᱤᱛᱚᱜ ᱦᱟᱯᱮᱱ ᱫᱤᱱ ᱨᱮᱱᱟᱜ ᱱᱤᱝᱠᱟᱹᱱᱟᱜ ᱪᱮᱫ ᱮᱢ ᱩᱭᱦᱟᱹᱨ ᱵᱷᱟᱵᱽᱱᱟ ᱟᱠᱟᱫᱟ ᱡᱮ ᱚᱱᱟᱨᱥ ᱛᱮ ᱯᱟᱲᱦᱟᱣ ᱠᱟᱛᱮᱫ ᱟᱨ ᱪᱮᱫ ᱱᱤᱝᱠᱟᱹᱱᱟᱜ ᱩᱭᱦᱟᱹᱨ ᱵᱷᱟᱵᱽᱱᱟ ᱦᱮᱱᱟᱜ ᱛᱟᱢᱟ ᱟᱢᱟᱜ? ᱜᱚᱝᱠᱮ, ᱤᱧᱟᱹᱜ ᱫᱚ ᱞᱚᱭᱟᱨ ᱵᱮᱱᱟᱣ ᱨᱮᱭᱟᱜ ᱤᱪᱪᱷᱟᱹ ᱛᱟᱦᱮᱸ ᱠᱟᱱ ᱛᱤᱧᱟᱹ, ᱟᱫᱚ ᱦᱩᱭᱩᱜᱼᱟ ᱥᱮ ᱵᱟᱝ ᱵᱟᱹᱧ ᱵᱟᱲᱟᱭᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱟᱯᱮ ᱯᱮ ᱧᱮᱞᱮᱫ ᱛᱟᱵᱚᱱᱟ ᱫᱤᱱᱟᱹᱢ ᱠᱷᱚᱵᱚᱨ᱾ ᱛᱚ ᱛᱮᱦᱮᱧ ᱱᱤᱛᱚᱜ ᱢᱤᱫ ᱜᱷᱟᱹᱲᱤ ᱞᱟᱦᱟ ᱡᱟᱦᱟᱸᱭ ᱵᱟᱹᱵᱩ ᱜᱤᱫᱽᱨᱟᱹᱣᱟᱜ ᱵᱷᱚᱭᱮᱥ ᱯᱮ ᱟᱸᱡᱚᱢᱮᱫ ᱛᱟᱵᱚᱱ ᱛᱟᱦᱮᱸᱫ, ᱡᱟᱦᱟᱸᱭ ᱵᱟᱹᱵᱩ ᱜᱤᱫᱽᱨᱟᱹ ᱨᱚᱲ ᱟᱠᱟᱫᱟᱭ, ᱱᱩᱭ ᱡᱮ ᱯᱟᱲᱦᱟᱣ ᱠᱟᱛᱮᱫ ᱥᱮ ᱞᱟᱯᱷᱟᱝ ᱥᱮᱪᱮᱫ ᱦᱟᱢᱮᱴ ᱠᱟᱛᱮᱫ ᱞᱚᱭᱟᱨ ᱦᱩᱭᱩᱜ ᱛᱟᱵᱚᱱᱟᱭ, ᱱᱤᱝᱠᱟᱹᱱ ᱢᱤᱫᱴᱟᱝ ᱟᱸᱥ ᱠᱩᱠᱢᱩᱭ ᱞᱟᱹᱭ ᱥᱚᱫᱚᱨ ᱟᱠᱟᱫ ᱛᱮ, ᱡᱟᱦᱟᱸ ᱫᱚ ᱦᱩᱭᱩᱜ ᱠᱟᱱᱟ ᱟᱵᱚ ᱥᱩᱨ ᱫᱤᱱ ᱨᱮᱜᱮ ᱵᱚᱱ ᱧᱮᱞ ᱠᱮᱫᱟ HS ᱨᱮᱱᱟᱜ ᱨᱮᱡᱟᱞᱴ ᱱᱚᱣᱟ ᱳᱭᱮᱥᱴ ᱵᱮᱝᱜᱚᱞ ᱥᱮᱪᱮᱫ ᱵᱳᱨᱰ ᱯᱟᱦᱴᱟ ᱠᱷᱚᱱ ᱩᱰᱩᱝ ᱟᱠᱟᱱᱟ᱾ ᱟᱨ ᱱᱚᱣᱟ ᱥᱮᱪᱮᱫ ᱵᱳᱨᱰ ᱨᱮ ᱱᱮᱥ ᱥᱟᱱᱛᱟᱞᱤ ᱢᱤᱰᱤᱭᱟᱢ ᱛᱮ ᱡᱟᱦᱟᱸᱭ ᱫᱚᱥᱟᱨ ᱴᱷᱟᱶ ᱮ ᱦᱟᱢᱮᱴ ᱟᱠᱟᱫᱟ HS ᱨᱮ, ᱱᱩᱭ ᱵᱟᱹᱵᱩ ᱜᱤᱫᱽᱨᱟᱹ ᱟᱭᱟᱜ ᱟᱸᱥ ᱠᱩᱠᱢᱩ ᱵᱚᱱ ᱟᱸᱡᱚᱢ ᱠᱮᱫ ᱛᱟᱭᱟ᱾ ᱛᱚ ᱢᱮᱱᱠᱷᱟᱱ ᱚᱱᱟ ᱥᱟᱶ ᱥᱟᱶᱛᱮ ᱚᱱᱟ ᱥᱠᱩᱞ ᱨᱮᱱ, ᱢᱟᱱᱮ ᱡᱟᱦᱟᱸ ᱥᱠᱩᱞ ᱠᱷᱚᱱᱟᱜ ᱛᱮᱦᱮᱧ ᱩᱱᱤ ᱵᱟᱹᱵᱩ ᱜᱤᱫᱽᱨᱟᱹ HS ᱮ ᱮᱢ ᱟᱠᱟᱫᱟᱭ, ᱚᱱᱟ ᱥᱠᱩᱞ ᱨᱮᱱ ᱢᱟᱪᱮᱫ ᱠᱚᱦᱚᱸ ᱪᱮᱫ ᱠᱚ ᱞᱟᱹᱭ ᱠᱮᱫᱟ, ᱱᱚᱣᱟ ᱵᱷᱤᱰᱤᱭᱳ ᱛᱟᱞᱟᱛᱮ ᱛᱮᱦᱮᱧ ᱫᱚᱧ ᱫᱮᱠᱷᱟᱣ ᱟᱵᱚᱱᱟ᱾ ᱛᱚ ᱢᱮᱱᱠᱷᱟᱱ ᱛᱮᱦᱮᱧ ᱟᱯᱮ ᱱᱚᱣᱟ ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱱᱩᱠᱩ ᱠᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱧᱮᱞ ᱤᱫᱤ ᱛᱟᱵᱚᱱ ᱯᱮ ᱟᱨ ᱥᱟᱵᱥᱠᱨᱟᱭᱤᱵᱽ ᱛᱟᱵᱚᱱ ᱯᱮ, ᱱᱚᱝᱠᱟ ᱜᱮ ᱫᱤᱱᱟᱹᱢ ᱫᱤᱱ ᱱᱟᱣᱟ ᱱᱟᱣᱟ ᱠᱷᱚᱵᱚᱨ ᱨᱮᱱᱟᱜ ᱟᱯᱰᱮᱴ ᱞᱟᱹᱜᱤᱫ ᱛᱮ᱾ ᱛᱚ ᱢᱮᱱᱠᱷᱟᱱ ᱛᱮᱦᱮᱧ ᱥᱟᱱᱛᱟᱞᱤ ᱢᱤᱰᱤᱭᱟᱢ ᱛᱮ HS ᱠᱚ ᱮᱢ ᱟᱠᱟᱫ ᱡᱟᱦᱟᱸᱭ ᱵᱟᱹᱵᱩ ᱜᱤᱫᱽᱨᱟᱹ ᱟᱵᱚ ᱳᱭᱮᱥᱴ ᱵᱮᱝᱜᱚᱞ ᱵᱷᱤᱛᱨᱤ ᱨᱮ ᱫᱚᱥᱟᱨ ᱴᱷᱟᱶ ᱮ ᱦᱟᱢᱮᱴ ᱟᱠᱟᱫ ᱵᱤᱡᱚᱭ ᱢᱩᱨᱢᱩ, ᱱᱩᱭᱟᱜ ᱟᱭᱟᱜ ᱢᱚᱪᱟ ᱠᱷᱚᱱᱟᱜ ᱜᱮ ᱟᱭᱟᱜ ᱠᱟᱛᱷᱟ ᱵᱚᱱ ᱟᱸᱡᱚᱢᱟ᱾ ᱛᱮᱦᱮᱧ ᱱᱚᱣᱟ ᱱᱟᱜᱟᱢ ᱟᱱᱟᱜ ᱫᱤᱱ ᱨᱮ, ᱢᱮᱱᱮᱠ ᱛᱮᱦᱮᱧ ᱱᱚᱣᱟ ᱱᱟᱜᱟᱢ ᱟᱱᱟᱜ ᱫᱤᱱ ᱨᱮ, ᱢᱮᱱᱮᱠ ᱩᱪᱪᱚ ᱢᱟᱫᱽᱫᱷᱚᱢᱤᱠ ᱵᱤᱱᱤᱰ ᱟᱵᱚ ᱳᱭᱮᱥᱴ ᱵᱮᱝᱜᱚᱞ ᱥᱮᱪᱮᱫ ᱵᱳᱨᱰ ᱠᱷᱚᱱᱟᱜ ᱥᱟᱱᱛᱟᱞᱤ ᱢᱤᱰᱤᱭᱟᱢ ᱛᱮ ᱱᱮᱥ ᱯᱳᱭᱞᱳ ᱠᱚ ᱮᱢ ᱠᱮᱫ ᱛᱟᱵᱚᱱᱟ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ᱾ ᱟᱨ ᱱᱚᱣᱟ ᱨᱮ ᱫᱚᱥᱟᱨ ᱴᱷᱟᱶ ᱦᱟᱢᱮᱴ ᱠᱟᱛᱮᱫ ᱵᱤᱡᱚᱭ ᱵᱟᱹᱵᱩ ᱪᱮᱫ ᱮ ᱞᱟᱹᱭ ᱠᱮᱫᱟᱭ, ᱚᱱᱟ ᱟᱭᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ ᱡᱚᱦᱟᱨ ᱜᱮ ᱜᱚᱢᱠᱮ, ᱱᱟᱜ ᱟᱹᱵᱤᱱ ᱥᱤᱫᱷᱩᱱᱟᱛᱷᱯᱩᱨ ᱨᱮᱱᱟᱜ ᱥᱠᱩᱞ ᱨᱮᱱ ᱜᱚᱢᱠᱮ ᱵᱤᱱ ᱞᱟᱹᱭ ᱫᱟ ᱛᱚ? ᱦᱳᱭ, ᱦᱳᱭ, ᱦᱳᱭ᱾ ᱟᱨ ᱧᱩᱛᱩᱢ ᱛᱟᱵᱤᱱ ᱫᱚ? ᱯᱤᱡᱩᱥ ᱦᱟᱸᱥᱫᱟ᱾ ᱟᱪᱪᱷᱟ ᱜᱚᱢᱠᱮ, ᱱᱟᱜ ᱛᱮᱦᱮᱧ ᱱᱚᱜᱼᱚᱭ ᱡᱟᱦᱟᱸ ᱳᱭᱮᱥᱴ ᱵᱮᱝᱜᱚᱞ ᱥᱮᱪᱮᱫ ᱵᱳᱨᱰ ᱯᱟᱦᱴᱟ ᱠᱷᱚᱱᱟᱜ ᱡᱟᱦᱟᱸ ᱱᱮᱥ ᱯᱳᱭᱞᱳ ᱟᱵᱚᱨᱮᱱ ᱯᱟᱹᱴᱷᱩᱣᱟᱹ ᱠᱚ ᱥᱟᱱᱛᱟᱞᱤ ᱢᱤᱰᱤᱭᱟᱢ ᱛᱮ HS ᱯᱚᱨᱤᱠᱠᱷᱟ ᱠᱚ ᱮᱢ ᱠᱮᱫᱟ, ᱱᱚᱣᱟ ᱨᱮ ᱟᱹᱵᱤᱱᱟᱜ ᱱᱚᱣᱟ ᱥᱠᱩᱞ ᱠᱷᱚᱱᱟᱜ ᱫᱚᱥᱟᱨ ᱴᱷᱟᱶ ᱮ ᱦᱟᱢᱮᱴ ᱟᱠᱟᱫᱟᱭ ᱵᱟᱹᱵᱩ ᱵᱤᱡᱚᱭ ᱢᱩᱨᱢᱩ᱾ ᱟᱨ ᱱᱚᱣᱟ ᱤᱫᱤ ᱠᱟᱛᱮ ᱟᱯᱮ ᱢᱟᱪᱮᱫ ᱯᱟᱦᱴᱟ ᱠᱷᱚᱱ ᱪᱮᱫ ᱞᱮᱠᱟ ᱯᱮ ᱵᱩᱡᱷᱟᱹᱣ ᱮᱫᱟ? ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱥᱮ ᱟᱹᱰᱤ ᱨᱟᱹᱥᱠᱟᱹ ᱨᱮᱱᱟᱜ ᱜᱮ ᱠᱟᱛᱷᱟ ᱠᱟᱱᱟ ᱡᱮ ᱱᱩᱱᱟᱹᱜ ᱜᱟᱱ ᱡᱟᱦᱟᱸ ᱥᱠᱩᱞ ᱠᱚᱠᱚ ᱮᱢ ᱟᱠᱟᱫ ᱛᱟᱵᱚᱱᱟ, ᱱᱚᱣᱟ ᱥᱠᱩᱞ ᱢᱩᱫᱽᱨᱮ ᱟᱡ ᱫᱚᱥᱟᱨ ᱴᱷᱟᱶ ᱮ ᱧᱟᱢ ᱟᱠᱟᱫᱟ᱾ ᱱᱚᱣᱟ ᱫᱚ ᱢᱟᱪᱮᱫ ᱦᱤᱥᱟᱹᱵ ᱛᱮᱦᱚᱸ ᱟᱹᱰᱤ ᱜᱚᱨᱚᱵᱽ ᱟᱴᱠᱟᱨᱚᱜ ᱠᱟᱱᱟ᱾ ᱥᱮ ᱟᱵᱚ ᱥᱟᱱᱛᱟᱲ ᱠᱚ ᱦᱩᱭᱮᱛᱮ ᱥᱮ ᱥᱟᱱᱛᱟᱲ ᱢᱤᱰᱤᱭᱟᱢ ᱠᱷᱚᱱ ᱱᱩᱱᱟᱹᱜ ᱢᱤᱫᱴᱟᱝ ᱵᱷᱟᱜᱮ ᱨᱮᱡᱟᱞᱴ, ᱱᱩᱱᱟᱹᱜ ᱯᱟᱨᱥᱮᱱᱴ, ᱯᱨᱟᱭ 87%, ᱟᱪᱪᱷᱟ᱾ ᱱᱚᱣᱟ ᱨᱮᱡᱟᱞᱴ ᱫᱚ ᱢᱟᱱᱮ ᱟᱹᱰᱤ ᱜᱮ ᱱᱟᱯᱟᱭ ᱦᱩᱭ ᱠᱟᱱᱟ᱾ ᱟᱞᱮ ᱯᱟᱦᱴᱟ ᱠᱷᱚᱱ ᱦᱚᱸ ᱩᱱᱤ ᱥᱟᱨᱦᱟᱣ ᱞᱮ ᱮᱢᱟᱭ ᱠᱟᱱᱟ ᱟᱨ ᱜᱚᱨᱚᱵᱽ ᱞᱮ ᱟᱹᱭᱠᱟᱹᱣ ᱮᱫᱟ᱾ ᱟᱪᱪᱷᱟ, ᱱᱮ ᱦᱟᱹᱵᱤᱡ ᱛᱮ ᱱᱚᱰᱮ ᱟᱯᱮ ᱛᱤᱱᱟᱹᱜ ᱜᱟᱱ ᱜᱮ ᱢᱟᱪᱮᱫ ᱢᱟᱪᱮᱛᱟᱹᱱᱤ ᱠᱚ ᱦᱮᱱᱟᱜ ᱯᱮᱭᱟ ᱚᱸᱰᱮ? ᱟᱨ ᱱᱤᱛᱚᱜ ᱫᱚ ᱱᱮ ᱦᱟᱹᱵᱤᱡ ᱛᱮ 11 ᱜᱚᱴᱟᱝ ᱢᱟᱪᱮᱫ ᱢᱟᱪᱮᱛᱟᱹᱱᱤ ᱠᱚ ᱢᱮᱱᱟᱜ ᱞᱮᱭᱟ, ᱦᱮᱸ᱾ ᱟᱪᱪᱷᱟ, ᱟᱪᱪᱷᱟ᱾ ᱟᱨ ᱱᱤᱛᱚᱜ ᱚᱸᱰᱮᱱᱟᱜ ᱥᱮᱪᱮᱫ ᱨᱮᱱᱟᱜ ᱚᱱᱟ ᱯᱚᱨᱤᱠᱟᱴᱷᱟᱢᱳ ᱠᱚ ᱪᱮᱫ ᱞᱮᱠᱟ ᱦᱮᱱᱟᱜᱼᱟ? ᱯᱚᱨᱤᱠᱟᱴᱷᱟᱢᱳ ᱠᱚᱫᱚ ᱚᱱᱠᱟ ᱵᱷᱟᱜᱮ ᱫᱚ ᱵᱟᱹᱱᱩᱜᱼᱟ, ᱢᱮᱱᱠᱷᱟᱱ ᱵᱟᱹᱲᱤᱡ ᱢᱚᱫᱽᱫᱷᱮ ᱨᱮᱜᱮ ᱪᱟᱞᱟᱣ ᱦᱩᱭᱩᱜ ᱠᱟᱱᱟ᱾ ᱡᱟᱦᱟᱸ ᱥᱟᱱᱛᱟᱲᱤ ᱢᱤᱰᱤᱭᱟᱢ ᱨᱮᱱᱟᱜ ᱛᱚᱵᱚ ᱵᱩᱡᱮᱫ ᱜᱮᱭᱟ, ᱯᱚᱨᱤᱠᱟᱴᱷᱟᱢᱳ ᱫᱚ ᱟᱹᱰᱤ ᱜᱮ ᱵᱟᱹᱲᱤᱡ ᱜᱮᱭᱟ᱾ ᱦᱮᱸ, ᱟᱫᱚ ᱱᱚᱰᱮ ᱫᱚ ᱵᱤᱞᱰᱤᱝ ᱠᱚ ᱢᱮᱱᱟᱜᱼᱟ, ᱢᱮᱱᱠᱷᱟᱱ ᱟᱹᱰᱤ ᱠᱚᱥᱴᱚ ᱠᱟᱛᱮᱫ ᱜᱮ ᱴᱤᱪᱟᱨ ᱠᱚᱫᱚ ᱦᱟᱱᱟ ᱱᱟᱣᱟ ᱯᱷᱟᱱᱰ ᱠᱷᱚᱱ ᱤᱭᱟᱹ ᱦᱩᱭ ᱠᱟᱱᱟ᱾ ᱦᱮᱸ, ᱵᱟᱝᱠᱷᱟᱱ ᱫᱚ ᱜᱚᱵᱷᱢᱮᱱᱴ ᱞᱮᱠᱟᱛᱮ ᱥᱮ ᱤᱭᱟᱹ ᱞᱮᱠᱟᱛᱮ ᱫᱚ ᱯᱟᱨᱢᱟᱱᱮᱱᱴ ᱱᱤᱭᱳᱜᱽ ᱫᱚ ᱵᱟᱹᱱᱩᱜᱼᱟ᱾ ᱦᱮᱸ᱾ ᱟᱪᱪᱷᱟ, ᱛᱮᱦᱮᱧ ᱡᱮ ᱱᱚᱜᱼᱚᱭ ᱱᱩᱠᱩᱭ ᱱᱚᱣᱟ ᱟᱯᱮᱭᱟᱜ ᱱᱚᱣᱟ ᱥᱠᱩᱞ ᱠᱷᱚᱱᱟᱜ ᱳᱭᱮᱥᱴ ᱵᱮᱝᱜᱚᱞ ᱢᱩᱫᱽᱨᱮ ᱫᱚᱥᱟᱨ ᱴᱷᱟᱶ ᱮ ᱦᱟᱢᱮᱴ ᱟᱠᱟᱫᱟᱭ᱾ ᱟᱫᱚ ᱱᱚᱣᱟ ᱞᱮᱠᱟᱛᱮ ᱠᱤ ᱱᱩᱠᱩ ᱡᱟᱦᱟᱸᱭ ᱯᱟᱹᱴᱷᱩᱣᱟᱹ ᱠᱚ ᱥᱮ ᱡᱟᱦᱟᱸᱭ ᱵᱟᱹᱵᱩ ᱠᱚ ᱛᱟᱦᱮᱸ ᱠᱟᱱ, ᱢᱟᱹᱭ ᱵᱟᱹᱵᱩ ᱛᱟᱠᱚ ᱚᱸᱰᱮ ᱠᱚ ᱯᱟᱲᱦᱟᱜ ᱠᱟᱱ ᱛᱟᱵᱚᱱ ᱛᱟᱦᱮᱸᱫ, ᱱᱩᱠᱩ ᱠᱚᱣᱟᱜ ᱴᱤᱭᱩᱥᱤᱱᱤ ᱵᱮᱵᱚᱥᱛᱷᱟ ᱠᱤ ᱱᱤᱝᱠᱟ ᱟᱠᱚ ᱴᱷᱮᱱ ᱛᱟᱦᱮᱸ ᱠᱟᱱ ᱛᱟᱠᱚᱣᱟ ᱡᱚᱛᱷᱟᱛ ᱥᱟᱺᱦᱤᱡ ᱯᱟᱲᱦᱟᱣ ᱞᱟᱹᱜᱤᱫ ᱛᱮ? ᱵᱟᱝ, ᱩᱱᱠᱩ ᱫᱚ ᱢᱤᱫᱴᱟᱝ ᱦᱚᱸ ᱴᱤᱭᱩᱥᱚᱱ ᱫᱚ ᱮᱠᱫᱚᱢ ᱵᱟᱹᱱᱩᱜ ᱜᱮᱭᱟ᱾ ᱡᱟᱦᱟᱸ ᱜᱮ ᱢᱟᱪᱮᱫ ᱢᱟᱪᱮᱛᱟᱹᱱᱤ ᱠᱚᱜᱮ ᱱᱩᱠᱩ ᱠᱚ ᱜᱟᱭᱤᱰ ᱟᱠᱟᱫ ᱠᱚᱣᱟ, ᱢᱟᱱᱮ ᱥᱮ ᱥᱠᱩᱞ ᱨᱮ ᱟᱠᱚ ᱡᱟᱦᱟᱸ ᱠᱚᱣᱟᱜ ᱦᱩᱭᱩᱜ ᱠᱟᱱᱟ᱾ ᱜᱚᱲᱚ ᱜᱚᱯᱚᱲᱚ᱾ ᱦᱮᱸ, ᱥᱠᱩᱞ ᱯᱟᱦᱴᱟ ᱠᱷᱚᱱ ᱫᱚ ᱠᱟᱹᱴᱤᱡ ᱞᱮ ᱪᱮᱥᱴᱟ ᱠᱮᱭᱟ, ᱮᱴᱟᱜ ᱮᱴᱟᱜ ᱢᱟᱪᱮᱫ ᱠᱚ ᱞᱟᱹᱭ ᱛᱟᱦᱮᱸ ᱠᱟᱱᱟ ᱡᱮ ᱮᱠᱥᱴᱨᱟ ᱴᱟᱭᱤᱢ ᱡᱟᱦᱟᱸ ᱠᱞᱟᱥ ᱛᱚ ᱦᱩᱭᱩᱜ ᱠᱟᱱ ᱜᱮᱭᱟ, ᱟᱫᱚ ᱮᱠᱥᱴᱨᱟ ᱴᱟᱭᱤᱢ ᱮᱢ ᱠᱟᱛᱮ ᱱᱩᱠᱩ ᱯᱟᱲᱦᱟᱣ ᱨᱮᱭᱟᱜ ᱟᱨᱠᱤ᱾ ᱟᱫᱚ ᱱᱚᱣᱟ ᱱᱟᱯᱟᱭ ᱨᱮᱱᱟᱜ ᱨᱮᱡᱟᱞᱴ ᱦᱩᱭ ᱠᱟᱱᱟ, ᱱᱚᱣᱟ ᱨᱮᱱᱟᱜ ᱜᱚᱨᱵ ᱨᱮᱱᱟᱜ ᱠᱟᱛᱷᱟ ᱦᱚᱸᱢ ᱞᱟᱹᱭ ᱠᱮᱫ ᱛᱟᱵᱚᱱᱟ, ᱟᱵᱚ ᱥᱟᱱᱟᱢ ᱠᱚᱣᱟᱜ ᱜᱚᱨᱚᱵ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱ ᱥᱟᱶ ᱨᱚᱲ ᱠᱷᱟᱹᱛᱤᱨ᱾ ᱦᱮᱸ, ᱦᱮᱸ, ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱦᱮᱞᱳ᱾ ᱦᱮᱞᱳ᱾ ᱦᱚᱸ, ᱵᱤᱡᱚᱭ ᱵᱟᱹᱵᱩᱢ ᱞᱟᱹᱭᱫᱟ? ᱦᱮᱸ᱾ ᱚ, ᱟᱪᱪᱷᱟ, ᱴᱷᱤᱠ ᱜᱮᱭᱟ᱾ ᱦᱟᱱᱟ ᱫᱤᱱᱟᱹᱢ ᱠᱷᱚᱵᱚᱨᱮᱢ ᱧᱮᱞ ᱟᱠᱟᱫ ᱜᱮᱭᱟ ᱚᱱᱞᱟᱭᱤᱱ ᱨᱮ ᱛᱚ ᱱᱚᱣᱟ, ᱦᱮᱸ ᱥᱮ? ᱦᱮᱸ᱾ ᱟᱫᱚ ᱚᱸᱰᱮ ᱠᱷᱚᱱᱟᱜ ᱜᱮ ᱱᱟᱜ ᱞᱮ ᱯᱷᱳᱱ ᱠᱟᱜ ᱢᱮᱭᱟᱞᱮ᱾ ᱦᱮᱸ᱾ ᱢᱟᱱᱮ ᱛᱮᱦᱮᱧ ᱱᱟᱜ ᱟᱢ ᱛᱚ ᱱᱟᱜ ᱡᱟᱦᱟᱸ ᱞᱮᱠᱟ ᱵᱷᱟᱵ ᱱᱟᱢᱵᱟᱨ ᱧᱮᱞ ᱟᱠᱟᱱᱟ, ᱱᱚᱣᱟ ᱞᱮᱠᱟᱛᱮ ᱡᱮ ᱟᱵᱚ ᱱᱚᱣᱟ ᱳᱭᱮᱥᱴ ᱵᱮᱝᱜᱚᱞ ᱵᱷᱤᱛᱨᱤ ᱨᱮᱱᱟᱜ ᱥᱮᱠᱮᱱᱰ ᱯᱚᱡᱤᱥᱚᱱ ᱨᱮᱢ ᱦᱤᱡᱩᱜ ᱠᱟᱱᱟ᱾ ᱟᱫᱚ ᱱᱚᱣᱟ ᱤᱫᱤ ᱠᱟᱛᱮ ᱱᱟᱜ ᱟᱢ ᱪᱮᱫ ᱞᱮᱠᱟᱢ ᱵᱩᱡᱷᱟᱹᱣ ᱮᱫᱟ ᱛᱮᱦᱮᱧ? ᱤᱧ ᱱᱚᱣᱟ ᱤᱫᱤ ᱠᱟᱛᱮ ᱟᱹᱰᱤ ᱱᱟᱯᱟᱭ ᱜᱤᱧ ᱵᱩᱡᱷᱟᱹᱣᱮᱫᱼᱟ᱾ ᱚ, ᱟᱪᱪᱷᱟ, ᱟᱪᱪᱷᱟ᱾ ᱟᱨ ᱚᱲᱟᱜ ᱦᱚᱲ ᱠᱚ ᱱᱟᱯᱟᱭ ᱠᱚ ᱵᱩᱡᱷᱟᱹᱣᱟ, ᱱᱟᱯᱟᱭ ᱠᱚ ᱟᱴᱠᱟᱨᱮᱫᱼᱟ ᱤᱧᱟᱹᱜ ᱱᱚᱣᱟ ᱨᱮᱡᱟᱞᱴ ᱧᱮᱞ ᱠᱟᱛᱮ᱾ ᱟᱪᱪᱷᱟ, ᱟᱪᱪᱷᱟ᱾ ᱦᱳᱭ, ᱟᱨ ᱱᱟᱜ ᱛᱮᱦᱮᱧ ᱛᱚ ᱱᱟᱜ ᱱᱚᱰᱮᱱᱟᱜ ᱡᱟᱦᱟᱸ ᱤᱥᱠᱩᱞ ᱠᱷᱚᱱᱮᱢ ᱯᱟᱲᱦᱟᱣ ᱠᱚᱜᱼᱟ, ᱱᱚᱣᱟ ᱤᱥᱠᱩᱞ ᱠᱷᱚᱱᱟᱜ ᱜᱮ ᱟᱢ ᱫᱚ ᱱᱟᱜ ᱢᱟᱱᱮ ᱢᱟᱫᱽᱫᱷᱚᱢᱤᱠ ᱦᱚᱸᱢ ᱮᱢ ᱟᱠᱟᱫᱟ ᱥᱮ ᱮᱴᱟᱜ ᱠᱷᱚᱱᱮᱢ ᱮᱢ ᱟᱠᱟᱫᱟ ᱟᱢ ᱫᱚ ᱱᱟᱜ? ᱵᱟᱝ, ᱤᱧ ᱫᱚ ᱞᱟᱦᱟ ᱫᱚ ᱫᱟᱢᱳᱫᱚᱨᱯᱩᱨ ᱠᱷᱚᱱᱤᱧ ᱮᱢ ᱟᱠᱟᱫᱟ ᱢᱟᱫᱽᱫᱷᱚᱢᱤᱠ᱾ ᱢᱟᱫᱽᱫᱷᱚᱢᱤᱠ ᱫᱚ ᱥᱟᱱᱛᱟᱞᱤ ᱢᱤᱰᱤᱭᱟᱢ ᱛᱮ ᱥᱮ ᱵᱟᱝᱞᱟ ᱢᱤᱰᱤᱭᱟᱢ ᱛᱮ ᱚᱱᱟ ᱫᱚ? ᱥᱟᱱᱛᱟᱞᱤ ᱢᱤᱰᱤᱭᱟᱢ ᱛᱮᱜᱮ, ᱥᱟᱱᱛᱟᱞᱤ ᱢᱤᱰᱤᱭᱟᱢ ᱨᱮ ᱛᱚᱠᱷᱚᱱ ᱦᱚᱸ ᱢᱟᱫᱽᱫᱷᱚᱢᱤᱠ ᱨᱮᱫᱚ ᱫᱚᱥᱟᱨ ᱴᱷᱟᱶ ᱜᱤᱧ ᱦᱟᱢᱮᱴ ᱞᱮᱫᱟ᱾ ᱟᱪᱪᱷᱟ, ᱟᱪᱪᱷᱟ, ᱟᱪᱪᱷᱟ᱾ ᱢᱟᱱᱮ ᱢᱟᱫᱽᱫᱷᱚᱢᱤᱠ ᱨᱮᱦᱚᱸ ᱫᱚᱥᱟᱨ ᱴᱷᱟᱶ ᱮᱢ ᱦᱟᱢᱮᱴ ᱟᱠᱟᱫᱟ ᱟᱨ ᱱᱟᱜ ᱩᱪᱪᱚ ᱢᱟᱫᱽᱫᱷᱚᱢᱤᱠ ᱨᱮᱦᱚᱸ ᱫᱚᱥᱟᱨ ᱴᱷᱟᱶ᱾ ᱵᱟᱲᱟᱭ ᱛᱟᱦᱮᱱᱟ ᱛᱚ, ᱢᱟᱱᱮ ᱢᱟᱫᱽᱫᱷᱚᱢᱤᱠ ᱨᱮ ᱛᱤᱱᱟᱹᱜ ᱱᱟᱢᱵᱟᱨ ᱮᱢ ᱧᱟᱢ ᱞᱮᱫᱟ? ᱦᱮᱸ, ᱢᱟᱫᱽᱫᱷᱚᱢᱤᱠ ᱨᱮ ᱚᱱᱠᱟ ᱠᱚᱢ ᱜᱮ, 454᱾ ᱚ, 454 ᱮᱢ ᱧᱟᱢ ᱟᱠᱟᱫᱟ᱾ ᱟᱪᱪᱷᱟ, ᱱᱮ ᱦᱟᱹᱵᱤᱡ ᱛᱮ ᱱᱟᱜ ᱟᱢ ᱡᱮ ᱱᱚᱜᱼᱚᱭ ᱥᱟᱱᱛᱟᱞᱤ ᱛᱮᱢ ᱯᱟᱲᱦᱟᱜ ᱠᱟᱱᱟ, ᱢᱟᱱᱮ ᱮᱛᱚᱦᱚᱵ ᱠᱷᱚᱱᱟᱜ ᱜᱮᱢ ᱯᱟᱲᱦᱟᱣ ᱠᱟᱱᱟ ᱥᱮ ᱱᱤᱝᱠᱟᱹ? ᱵᱟᱝ, ᱤᱧ ᱫᱚ ᱯᱩᱨᱟᱹ ᱦᱟᱱᱟ 1 ᱠᱷᱚᱱ ᱜᱮ, ᱯᱨᱟᱭᱢᱟᱨᱤ ᱠᱷᱚᱱ ᱜᱮ᱾ ᱡᱮ ᱛᱮᱦᱮᱧ ᱟᱢ ᱥᱟᱱᱛᱟᱞᱤ ᱢᱤᱰᱤᱭᱟᱢ ᱛᱮᱢ ᱯᱟᱲᱦᱟᱣ ᱮᱱᱟ, ᱱᱚᱣᱟ ᱤᱫᱤ ᱠᱟᱛᱮ ᱠᱤ ᱡᱟᱦᱟᱸᱭ ᱠᱚ ᱞᱟᱹᱭ ᱠᱟᱫ ᱢᱮᱭᱟ ᱡᱮ ᱟᱢ ᱫᱚ ᱱᱚᱣᱟᱴᱟᱜ ᱛᱮᱜᱮ ᱯᱟᱲᱦᱟᱜ ᱢᱮ, ᱥᱮ ᱟᱢᱟᱜ ᱱᱤᱝᱠᱟᱹᱱᱟᱜ ᱠᱩᱥᱤ, ᱱᱤᱝᱠᱟᱹᱱᱟᱜ ᱥᱮ ᱚᱲᱟᱜ ᱠᱷᱚᱱᱟᱜ, ᱚᱲᱟᱜ ᱦᱚᱲ ᱠᱚ ᱱᱤᱝᱠᱟᱹ ᱚᱠᱚᱭ ᱠᱚ ᱞᱟᱹᱭ ᱠᱟᱫ ᱢᱮᱭᱟ ᱱᱟᱜ? ᱢᱟᱱᱮ ᱤᱧ ᱫᱚ ᱚᱠᱚᱭ ᱦᱚᱸ ᱵᱟᱠᱚ ᱢᱮᱱ ᱠᱟᱣᱫᱤᱧᱟ ᱡᱮ ᱚᱞᱪᱤᱠᱤ ᱛᱮ ᱯᱟᱲᱦᱟᱜ ᱢᱮ᱾ ᱡᱚᱠᱷᱚᱱ ᱜᱮ 2003 ᱠᱷᱚᱱ ᱢᱟᱱᱟᱣ ᱮᱱᱟ, ᱤᱧ 2002 ᱨᱮ ᱡᱚᱱᱢᱚ ᱛᱤᱧ, ᱛᱚᱠᱷᱚᱱ ᱠᱷᱚᱱ ᱚᱞᱪᱤᱠᱤ ᱪᱟᱹᱞᱩᱭᱮᱱᱟ᱾ ᱟᱫᱚ ᱟᱞᱮ ᱤᱥᱠᱩᱞ ᱨᱮᱦᱚᱸ ᱟᱫᱚ ᱚᱞᱪᱤᱠᱤ ᱠᱚ ᱮᱢ ᱠᱮᱫᱟ ᱠᱚ᱾ ᱟᱪᱪᱷᱟ, ᱟᱪᱪᱷᱟ᱾ ᱟᱫᱚ ᱢᱮᱛᱟᱜ ᱠᱚᱣᱟ ᱠᱚ, ᱢᱟᱥᱴᱟᱨ ᱠᱚ ᱢᱮᱛᱟᱜ ᱠᱚᱣᱟ ᱡᱮ ᱚᱞᱪᱤᱠᱤ ᱱᱚᱣᱟ ᱟᱵᱚ ᱤᱥᱠᱩᱞ ᱨᱮᱜᱮ ᱦᱮᱱᱟᱜᱼᱟ᱾ ᱛᱚ ᱟᱭᱳ ᱵᱟᱵᱟ ᱠᱚ ᱨᱟᱹᱥᱠᱟᱹ ᱠᱚ ᱵᱩᱡᱷᱟᱹᱣ ᱠᱮᱫᱟ ᱱᱤᱡᱮ ᱟᱲᱟᱝ ᱛᱮ ᱯᱟᱲᱦᱟᱜ, ᱟᱫᱚ ᱩᱱ ᱠᱷᱚᱱ ᱜᱮ ᱚᱞᱪᱤᱠᱤ ᱛᱮ ᱯᱟᱲᱦᱟᱣ ᱦᱩᱭ ᱠᱟᱱᱟ᱾ ᱟᱪᱪᱷᱟ᱾ ᱢᱟᱱᱮ ᱤᱥᱠᱩᱞ ᱫᱚ ᱚᱸᱰᱮᱱᱟᱜ ᱟᱯᱮ ᱴᱷᱮᱱ ᱜᱮ ᱛᱟᱦᱮᱸ ᱠᱟᱱᱟ? ᱦᱮᱸ, ᱟᱞᱮ ᱴᱷᱮᱱ ᱜᱮ ᱯᱨᱟᱭᱢᱟᱨᱤ ᱤᱥᱠᱩᱞ ᱦᱮᱱᱟᱜ ᱜᱮᱭᱟ ᱮᱠᱷᱚᱱ᱾ ᱟᱪᱪᱷᱟ, ᱚᱸᱰᱮᱱᱟᱜ ᱟᱯᱮ ᱟᱛᱳᱴᱟᱜ ᱴᱷᱤᱠᱟᱹᱱᱟᱴᱟᱜ ᱞᱟᱹᱭ ᱞᱮᱠᱷᱟᱱ ᱵᱷᱟᱜᱮ ᱠᱚᱜᱼᱟ᱾ ᱟᱛᱳ ᱫᱚ ᱵᱟᱱᱜᱚᱲᱟ ᱟᱨ ᱯᱳᱥᱴ ᱡᱟᱛᱨᱟ ᱵᱤᱥᱱᱩᱯᱩᱨ, ᱜᱳᱣᱟᱞᱛᱳᱲ ᱛᱷᱟᱱᱟ᱾ ᱟᱪᱪᱷᱟ, ᱟᱪᱪᱷᱟ, ᱟᱪᱪᱷᱟ᱾ ᱚᱸᱰᱮᱱᱟᱜ᱾ ᱢᱟᱱᱮ ᱯᱳᱭᱞᱳ ᱠᱷᱚᱱᱟᱜ ᱜᱮ ᱟᱯᱮᱭᱟᱜ ᱫᱚ ᱚᱸᱰᱮᱱᱟᱜ ᱯᱨᱟᱭᱢᱟᱨᱤ ᱠᱷᱚᱱᱟᱜ ᱜᱮ ᱛᱟᱦᱮᱸ ᱠᱟᱱᱟ ᱱᱟᱜ, ᱤᱭᱟᱹ ᱫᱚ, ᱥᱟᱱᱛᱟᱞᱤ ᱢᱤᱰᱤᱭᱟᱢ ᱛᱮ ᱤᱥᱠᱩᱞ ᱫᱚ ᱛᱟᱦᱮᱸ ᱠᱟᱱᱟ? ᱦᱮᱸ, ᱥᱟᱱᱛᱟᱲᱤ ᱢᱤᱰᱤᱭᱟᱢ ᱛᱮ ᱤᱥᱠᱩᱞ ᱜᱮ ᱛᱟᱦᱮᱸ ᱠᱟᱱᱟ, ᱟᱫᱚ ᱮᱴᱟᱜ ᱥᱟᱺᱜᱤᱧ ᱥᱮᱫ ᱪᱟᱞᱟᱣ ᱦᱩᱭ ᱠᱚᱜᱼᱟ, ᱛᱚ ᱯᱨᱟᱭᱢᱟᱨᱤ ᱤᱥᱠᱩᱞ ᱨᱮᱜᱮ ᱥᱟᱱᱛᱟᱲᱤ ᱛᱟᱦᱮᱸ ᱠᱟᱱᱟ, ᱥᱟᱱᱛᱟᱲᱤ ᱛᱮ ᱯᱟᱲᱦᱟᱣ ᱦᱩᱭ ᱠᱟᱱᱟ᱾ ᱟᱪᱪᱷᱟ, ᱟᱪᱪᱷᱟ, ᱱᱚᱣᱟ ᱫᱚ ᱟᱯᱮ ᱟᱛᱳ ᱨᱮᱜᱮᱢ ᱧᱟᱢ ᱞᱮᱫᱟ ᱤᱥᱠᱩᱞ ᱫᱚ? ᱦᱮᱸ, ᱦᱮᱸ᱾ ᱟᱪᱪᱷᱟ, ᱱᱤᱛᱚᱜ ᱱᱟᱜ ᱱᱚᱣᱟ ᱪᱮᱫ ᱠᱚ ᱞᱟᱹᱭᱟ, ᱱᱚᱣᱟ ᱤᱥᱠᱩᱞ ᱡᱟᱦᱟᱸ ᱫᱚ ᱦᱩᱭᱩᱜ ᱠᱟᱱᱟ, ᱡᱟᱦᱟᱸ ᱤᱥᱠᱩᱞ ᱨᱮᱢ ᱯᱟᱲᱦᱟᱣ ᱠᱚᱜᱼᱟ ᱥᱮ ᱡᱟᱦᱟᱸ ᱠᱷᱚᱱᱟᱜ ᱱᱤᱛᱚᱜ ᱢᱟᱫᱽᱫᱷᱚᱢᱤᱠ ᱮᱢ ᱮᱢ ᱠᱮᱫᱟ, ᱥᱤᱛᱟᱹᱱᱟᱛᱷᱯᱩᱨ, ᱱᱚᱣᱟ ᱤᱥᱠᱩᱞ, ᱦᱳᱭ, ᱚᱱᱟ ᱴᱳᱴᱟᱞ ᱤᱥᱠᱩᱞ ᱴᱟᱜ ᱧᱩᱛᱩᱢ ᱴᱟᱜ ᱞᱟᱹᱭ ᱢᱮᱥᱮ ᱯᱩᱨᱟᱹᱴᱟ ᱨᱮᱱᱟᱜ᱾ ᱡᱟᱦᱟᱸ ᱢᱟᱫᱽᱫᱷᱚᱢᱤᱠ ᱮᱢ ᱠᱟᱫᱟ ᱛᱚ? ᱦᱳᱭ, ᱢᱟᱫᱽᱫᱷᱚᱢᱤᱠ ᱟᱨ ᱱᱤᱛᱚᱜ ᱡᱟᱦᱟᱸ HS ᱮᱢ ᱠᱮᱫᱟ, ᱚᱱᱟ ᱠᱤᱱ ᱤᱥᱠᱩᱞ ᱫᱚ᱾ ᱢᱟᱫᱽᱫᱷᱚᱢᱤᱠ ᱮᱢ ᱞᱮᱫᱟ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ, ᱟᱨ ᱩᱪᱪᱚ ᱢᱟᱫᱽᱫᱷᱚᱢᱤᱠ ᱤᱧ ᱮᱢ ᱠᱟᱫᱟ ᱥᱤᱛᱟᱱᱟᱛᱷᱯᱩᱨ ᱥᱩᱠᱟᱱᱛᱚ ᱥᱤᱴᱤ ᱦᱟᱭ ᱥᱠᱩᱞ ᱠᱷᱚᱱ᱾ ᱟᱪᱪᱷᱟ, ᱟᱪᱪᱷᱟ᱾ ᱟᱨ ᱱᱚᱰᱮ ᱡᱮ ᱱᱚᱜᱼᱚᱭ ᱡᱟᱦᱟᱸ ᱞᱮᱠᱟ ᱥᱚᱢᱚᱥᱥᱟ ᱠᱚ ᱛᱟᱦᱮᱸ ᱠᱟᱱᱟ, ᱢᱟᱱᱮ ᱵᱳᱭ ᱠᱚᱨᱮᱱᱟᱜ ᱴᱷᱤᱠ ᱴᱷᱟᱠ ᱵᱟᱝ ᱧᱟᱢ ᱟᱠᱟᱱᱟ ᱚᱱᱟ ᱥᱚᱢᱚᱭ, ᱱᱤᱝᱠᱟᱹᱱᱟᱜ ᱠᱤ ᱟᱯᱮ ᱚᱸᱰᱮᱱᱟᱜ ᱥᱚᱢᱚᱥᱥᱟ ᱦᱩᱭ ᱞᱮᱱᱟ ᱟᱯᱮᱭᱟᱜ ᱥᱠᱩᱞ ᱨᱮ? ᱟᱞᱮ ᱡᱚᱠᱷᱚᱱ ᱫᱟᱢᱳᱫᱚᱨᱯᱩᱨ ᱨᱤᱧ ᱛᱟᱦᱮᱸ ᱠᱟᱱᱟ, ᱩᱱ ᱡᱚᱠᱷᱚᱱ ᱫᱚ ᱢᱟᱪᱮᱫ ᱦᱚᱸ ᱥᱚᱢᱚᱥᱥᱟ ᱜᱮ ᱛᱟᱦᱮᱸ ᱠᱟᱱᱟ, ᱵᱳᱭ ᱦᱚᱸ ᱥᱚᱢᱚᱥᱥᱟ ᱜᱮ ᱛᱟᱦᱮᱸ ᱠᱟᱱᱟ, ᱡᱟᱨ ᱯᱷᱚᱞᱮ ᱟᱫᱚ ᱵᱷᱟᱜᱮ ᱵᱟᱹᱧ ᱟᱴᱠᱟᱨ ᱞᱮᱫ ᱛᱮ ᱥᱤᱛᱟᱱᱟᱛᱷᱯᱩᱨ ᱨᱮ ᱠᱟᱹᱴᱤᱡ ᱢᱟᱥᱴᱟᱨ ᱠᱚ ᱛᱟᱦᱮᱸ ᱠᱟᱱ ᱜᱮᱭᱟ, ᱛᱟᱨ ᱡᱚᱱᱱᱚ ᱚᱸᱰᱮ ᱵᱷᱚᱨᱛᱤ ᱦᱩᱭᱱᱟ᱾ ᱟᱪᱪᱷᱟ᱾ ᱟᱨ ᱵᱚᱪᱷᱚᱨ ᱨᱮᱱᱟᱜ ᱛᱟᱞᱟᱢᱟᱞᱟ ᱥᱮᱫ ᱛᱮ ᱵᱳᱭ ᱫᱚ ᱦᱮᱡ ᱟᱠᱟᱱᱟ᱾ ᱵᱟᱝᱟ, ᱡᱮ ᱱᱚᱜᱼᱚᱭ, ᱟᱪᱪᱷᱟ, ᱱᱚᱣᱟ HS ᱯᱚᱨᱤᱠᱠᱷᱟ ᱮᱢ ᱥᱚᱢᱚᱭ ᱨᱮᱱᱟᱜ ᱪᱮᱫ ᱞᱮᱠᱟ ᱚᱱᱠᱟᱱᱟᱜ ᱚᱵᱚᱥᱛᱷᱟ ᱦᱩᱭ ᱞᱮᱱ ᱛᱟᱵᱤᱱ ᱠᱟᱱᱟ? HS ᱮᱢ ᱥᱚᱢᱚᱭ ᱦᱚᱸ ᱵᱳᱭ ᱫᱚ ᱚᱱᱠᱟ ᱢᱟᱥ ᱨᱮᱱᱟᱜ ᱛᱟᱞᱟᱢᱟᱞᱟ ᱥᱮᱫ ᱛᱮᱜᱮ, ᱵᱚᱪᱷᱚᱨ ᱨᱮᱱᱟᱜ ᱛᱟᱞᱟᱢᱟᱞᱟ ᱥᱮᱫ ᱛᱮᱜᱮ ᱦᱮᱡ ᱟᱠᱟᱱᱟ᱾ ᱢᱟᱱᱮ ᱴᱮᱥᱴ ᱯᱚᱨᱤᱠᱠᱷᱟ ᱦᱩᱭ ᱯᱚᱨᱮ ᱥᱮ ᱴᱮᱥᱴ ᱯᱚᱨᱤᱠᱠᱷᱟ ᱞᱟᱦᱟ ᱜᱮ? ᱯᱚᱨᱤᱠᱠᱷᱟ ᱟᱞᱮᱭᱟᱜ ᱵᱳᱭ ᱠᱚᱫᱚ ᱞᱟᱦᱟ ᱜᱮ ᱦᱮᱡ ᱟᱠᱟᱱᱟ, ᱟᱨ ᱡᱟᱦᱟᱸᱭᱟᱜ ᱡᱤᱭᱳᱜᱨᱟᱯᱷᱤ ᱠᱚ ᱛᱟᱦᱮᱸ ᱠᱟᱱᱟ, ᱩᱱᱠᱩᱣᱟᱜ ᱫᱚ ᱵᱳᱭ ᱜᱮ ᱵᱟᱝ ᱦᱮᱡ ᱟᱠᱟᱱ ᱛᱟᱠᱚᱣᱟ᱾ ᱟᱪᱪᱷᱟ᱾ ᱟᱞᱮᱭᱟᱜ ᱫᱚ ᱩᱱᱟᱹᱜ ᱯᱨᱚᱵᱞᱮᱢ ᱵᱟᱝ ᱦᱩᱭ ᱠᱟᱱ ᱛᱟᱞᱮᱭᱟ, ᱟᱨ ᱢᱟᱪᱮᱫ ᱨᱮᱱᱟᱜ ᱦᱚᱸ ᱢᱚᱴᱟᱢᱩᱴᱤ ᱠᱚ ᱛᱟᱦᱮᱸ ᱠᱟᱱ ᱜᱮᱭᱟ, ᱥᱤᱞᱮᱵᱟᱥ ᱠᱚᱢᱯᱞᱤᱴ ᱞᱮᱱ ᱜᱮᱭᱟ᱾ ᱟᱪᱪᱷᱟ, ᱟᱪᱪᱷᱟ, ᱢᱟᱱᱮ ᱪᱮᱫ ᱪᱮᱫ ᱥᱟᱵᱡᱮᱠᱴ ᱛᱟᱦᱮᱸ ᱠᱟᱱ ᱛᱟᱢᱟ HS ᱨᱮ? ᱤᱧᱟᱹᱜ ᱛᱟᱦᱮᱸ ᱠᱟᱱᱟ ᱥᱟᱱᱛᱟᱞᱤ, English, history, pol science, philosophy ᱟᱨ ᱮᱰᱩᱠᱮᱥᱚᱱ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱣᱟ ᱠᱚ ᱥᱟᱵᱡᱮᱠᱴ ᱵᱷᱤᱛᱤᱨ ᱨᱮ ᱟᱢ ᱚᱠᱟᱴᱟᱜ ᱡᱟᱹᱥᱛᱤᱢ ᱠᱩᱥᱤ ᱠᱮᱭᱟ ᱱᱤᱝᱠᱟᱹ? ᱤᱧ ᱠᱩᱥᱤ ᱜᱮ ᱱᱤᱛᱚᱜ ᱤᱧ ᱠᱩᱥᱤᱭᱟᱜ ᱠᱟᱱ ᱜᱮᱭᱟ ᱚᱱᱟ ᱯᱚᱞ ᱥᱟᱭᱮᱱᱥ, ᱟᱨ ᱚᱱᱟᱛᱮ ᱤᱧ ᱚᱱᱟᱨᱥᱟ᱾ ᱟᱪᱪᱷᱟ, ᱟᱪᱪᱷᱟ᱾ ᱱᱤᱛᱚᱜ ᱱᱤᱝᱠᱟᱹ ᱟᱢᱮᱢ ᱩᱭᱦᱟᱹᱨ ᱵᱷᱟᱵᱽᱱᱟ ᱟᱠᱟᱫᱟ ᱡᱮ ᱚᱠᱟᱨᱮ ᱟᱢ ᱱᱤᱛᱚᱜ ᱮᱢ ᱵᱷᱚᱨᱛᱤᱜᱼᱟ ᱱᱟᱜ ᱠᱚᱞᱮᱡᱽ ᱨᱮ ᱱᱤᱝᱠᱟᱹ? ᱜᱚᱝᱠᱮ, ᱟᱞᱮ ᱜᱮᱛᱚ ᱞᱟᱦᱟ ᱵᱮᱧᱪ ᱠᱟᱱᱟᱞᱮ, ᱟᱫᱚ ᱚᱠᱚᱭ ᱦᱚᱸᱛᱚ ᱚᱱᱩᱥᱚᱨᱚᱱ ᱛᱮᱱ ᱠᱚ ᱦᱚᱲ ᱵᱟᱹᱱᱩᱜ ᱠᱚᱣᱟ, ᱚᱠᱟᱨᱮ ᱠᱚᱞᱮᱡᱽ, ᱚᱠᱟᱨᱮ ᱪᱮᱫ, ᱚᱱᱟ ᱢᱟᱛᱚ ᱟᱞᱮ ᱦᱚᱸᱞᱮ ᱪᱤᱱᱛᱟᱹ ᱵᱟᱲᱟᱭᱮᱫ ᱜᱮᱭᱟ, ᱚᱱᱟ ᱦᱳᱭ, ᱟᱫᱚ ᱱᱟᱜ ᱱᱤᱛᱚᱜ ᱢᱟ ᱱᱤᱝᱠᱟᱹᱱᱟᱜ ᱡᱟᱦᱟᱸ ᱞᱮᱠᱟ ᱵᱟᱲᱟᱭ ᱧᱟᱢᱚᱜ ᱠᱟᱱᱟ ᱡᱮ ᱟᱵᱚᱱᱟᱜ ᱥᱟᱱᱛᱟᱞᱤ ᱢᱤᱰᱤᱭᱟᱢ ᱛᱮᱫᱚ ᱱᱤᱝᱠᱟᱹᱱᱟᱜ ᱠᱚᱞᱮᱡᱽ ᱠᱚᱫᱚ ᱟᱹᱣᱨᱤᱭᱟᱜᱼᱟ᱾ ᱦᱮᱸ᱾ ᱟᱫᱚ ᱚᱱᱟ ᱞᱮᱠᱟᱛᱮ ᱠᱤ ᱟᱯᱮᱱᱟᱜ ᱱᱤᱝᱠᱟᱹ ᱡᱟᱦᱟᱸᱭ ᱜᱚᱢᱠᱮ ᱠᱚ ᱱᱤᱝᱠᱟᱹᱱᱟᱜ ᱫᱤᱥ ᱦᱩᱫᱤᱥ ᱠᱚ ᱮᱢ ᱟᱠᱟᱫ ᱯᱮᱭᱟ? ᱦᱮᱸ, ᱟᱞᱮ ᱯᱤᱡᱩᱥ ᱜᱚᱢᱠᱮ ᱜᱮ ᱱᱚᱣᱟ ᱛᱮ ᱵᱟᱨᱮᱛᱮ ᱞᱟᱹᱭ ᱠᱟᱫᱟᱭ, ᱞᱟᱹᱭ ᱫᱟᱭ, ᱟᱯᱮᱭᱟᱜ ᱡᱟᱹᱱᱤᱡ ᱜᱳᱣᱟᱞᱛᱳᱲ ᱨᱮ ᱦᱩᱭᱩᱜ ᱛᱟᱯᱮᱭᱟ, ᱚᱸᱰᱮ ᱜᱮ ᱮᱰᱢᱤᱥᱚᱱ ᱦᱩᱭᱩᱜ ᱛᱟᱯᱮᱭᱟ᱾ ᱟᱹᱞᱤᱧ ᱯᱤᱡᱩᱥ ᱜᱚᱢᱠᱮ ᱜᱮ ᱱᱚᱣᱟ ᱠᱚ ᱢᱮᱱ ᱵᱟᱲᱟ ᱟᱞᱮ ᱜᱮᱭᱟ ᱮᱰᱢᱤᱥᱚᱱ ᱠᱚ᱾ ᱟᱪᱪᱷᱟ, ᱦᱳᱭ, ᱟᱫᱚ ᱱᱟᱜ ᱱᱤᱛᱚᱜ ᱢᱟ ᱱᱤᱝᱠᱟᱹ ᱵᱷᱟᱵᱽ ᱦᱩᱭ ᱠᱟᱱᱟ, ᱥᱟᱱᱛᱟᱞᱤ ᱢᱤᱰᱤᱭᱟᱢ ᱛᱮᱢᱟ ᱠᱚᱞᱮᱡᱽ ᱫᱚ ᱟᱹᱣᱨᱤᱭᱟᱜᱼᱟ᱾ ᱟᱫᱚ ᱱᱚᱣᱟ ᱤᱫᱤ ᱠᱟᱛᱮ ᱜᱮ ᱟᱯᱮ ᱡᱟᱦᱟᱱᱟᱜ ᱠᱚ ᱞᱟᱹᱭ ᱟᱯᱮ ᱠᱟᱱᱟ ᱡᱮ ᱱᱚᱜᱼᱚᱭ ᱡᱮ ᱱᱟᱜ ᱟᱯᱮ HS ᱯᱟᱥ ᱠᱟᱛᱮ ᱱᱟᱜ ᱠᱚᱞᱮᱡᱽ ᱚᱠᱟ ᱨᱮᱯᱮ ᱵᱷᱚᱨᱛᱤᱜᱼᱟ, ᱵᱮᱠᱟᱨ ᱯᱮ ᱯᱟᱲᱦᱟᱣᱱᱟ ᱥᱮ ᱱᱚᱜᱼᱚ ᱱᱤᱝᱠᱟᱹᱱᱟᱜ ᱡᱟᱦᱟᱱᱟᱜ ᱠᱚ ᱞᱟᱹᱭ ᱟᱯᱮ ᱠᱟᱱᱟ ᱟᱯᱮ? ᱚᱱᱠᱟ ᱢᱟᱛᱚ ᱟᱛᱳ ᱠᱷᱚᱱ ᱟᱭᱢᱟ ᱠᱤᱪᱷᱩ ᱠᱚ ᱞᱟᱹᱭᱟ, ᱚᱞᱪᱤᱠᱤ ᱛᱮ ᱯᱟᱲᱦᱟᱣ ᱛᱮ ᱪᱮᱫ ᱦᱩᱭᱩᱜᱼᱟ, ᱡᱟᱦᱟᱸ ᱛᱮ ᱨᱟᱥᱛᱟ ᱛᱮ ᱩᱰᱩᱠ ᱞᱮᱱᱠᱷᱟᱱ ᱛᱚ ᱚᱞᱪᱤᱠᱤ ᱛᱮ ᱚᱞ ᱵᱟᱝ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱭᱢᱟ ᱠᱚ ᱞᱟᱹᱭ ᱵᱟᱲᱟᱭ ᱜᱮᱭᱟ, ᱟᱸᱡᱚᱢ ᱦᱚᱸ ᱟᱸᱡᱚᱢ ᱦᱩᱭ ᱠᱟᱱᱟ᱾ ᱱᱤᱝᱠᱟᱹᱱᱟᱜ ᱦᱚᱸ ᱱᱟᱜ ᱦᱳᱭ ᱥᱚᱢᱚᱥᱥᱟ ᱦᱩᱭ ᱟᱠᱟᱱ ᱛᱟᱢᱟ᱾ ᱟᱪᱪᱷᱟ᱾ ᱟᱨ ᱱᱤᱛᱚᱜ ᱠᱚᱞᱮᱡᱽ ᱨᱮᱢᱟᱢ ᱞᱟᱹᱭ ᱠᱮᱫᱟ ᱟᱢ ᱫᱚ ᱱᱟᱜ ᱯᱚᱞ ᱥᱟᱭᱮᱱᱥ ᱛᱮᱢ ᱵᱷᱚᱨᱛᱤᱜ ᱛᱟᱵᱚᱱᱟ᱾ ᱦᱮᱸ, ᱟᱨ ᱱᱚᱣᱟ ᱛᱮᱜᱮᱢ ᱚᱱᱟᱨᱥᱟ ᱱᱟᱜ ᱱᱤᱝᱠᱟᱹᱱᱟᱜ ᱴᱟᱨᱜᱮᱴ ᱫᱚ? ᱦᱮᱸ᱾ ᱟᱨ ᱱᱚᱰᱮ ᱢᱟᱪᱮᱫ ᱠᱚᱣᱟᱜ ᱜᱚᱲᱚ ᱠᱚ ᱪᱮᱫ ᱞᱮᱠᱟ, ᱵᱷᱟᱜᱮ ᱜᱮᱯᱮ ᱧᱟᱢ ᱟᱠᱟᱫᱟ ᱥᱮ? ᱦᱮᱸ, ᱢᱟᱪᱮᱫ ᱠᱚᱣᱟᱜ ᱜᱚᱲᱚ ᱫᱚ ᱟᱭᱢᱟ ᱜᱮᱞᱮ ᱧᱟᱢ ᱟᱠᱟᱫᱟ᱾ ᱟᱪᱪᱷᱟ, ᱟᱪᱪᱷᱟ᱾ ᱟᱨ ᱱᱮ ᱦᱟᱹᱵᱤᱡ ᱛᱮ ᱱᱟᱜ ᱟᱯᱮ ᱥᱟᱱᱟᱢ ᱠᱚᱜᱮ ᱱᱟᱜ ᱱᱟᱯᱟᱭ ᱛᱮᱯᱮ ᱯᱟᱥ ᱟᱠᱟᱫᱟ᱾ ᱟᱨ ᱥᱟᱶ ᱥᱟᱶᱛᱮ ᱢᱤᱫᱴᱟᱝ ᱢᱟᱨᱟᱝ ᱡᱤᱱᱤᱥ ᱠᱟᱱᱟ ᱡᱮ ᱛᱮᱦᱮᱧ ᱟᱯᱮ ᱩᱪᱪᱚ ᱢᱟᱫᱽᱫᱷᱚᱢᱤᱠ ᱨᱮ ᱥᱮ HS ᱨᱮ ᱟᱵᱚ ᱳᱭᱮᱥᱴ ᱵᱮᱝᱜᱚᱞ ᱢᱟᱱᱮ ᱥᱮᱪᱮᱫ ᱵᱳᱨᱰ ᱠᱷᱚᱱᱟᱜ ᱯᱳᱭᱞᱳ HS ᱯᱮ ᱮᱢ ᱠᱮᱫ ᱛᱟᱵᱚᱱᱟ᱾ ᱟᱨ ᱱᱚᱣᱟ ᱨᱮ ᱛᱮᱦᱮᱧ ᱛᱚ ᱢᱤᱫᱴᱟᱝ ᱟᱵᱚᱣᱟᱜ ᱱᱟᱜᱟᱢ ᱨᱮᱦᱚᱸ ᱚᱞ ᱛᱟᱦᱮᱱ ᱠᱟᱱᱟ ᱡᱮ ᱟᱯᱮ ᱦᱚᱸ ᱯᱚᱨᱮ ᱛᱮᱯᱮ ᱞᱟᱹᱭ ᱫᱟᱲᱮᱭᱟᱜᱼᱟ ᱡᱮ ᱟᱞᱮᱭᱟᱜ ᱯᱳᱭᱞᱳ ᱵᱮᱪ ᱠᱟᱱᱟᱞᱮ᱾ ᱱᱚᱣᱟ ᱞᱮᱠᱟᱛᱮ ᱟᱨ ᱛᱮᱦᱮᱧ ᱦᱩᱭᱩᱜ ᱠᱟᱱᱟ ᱟᱢ ᱱᱚᱣᱟ ᱯᱚᱨᱤᱠᱠᱷᱟ ᱨᱮ ᱯᱳᱭᱞᱳ ᱵᱮᱪ ᱨᱮ ᱟᱢ ᱱᱟᱜ ᱥᱮᱠᱮᱱᱰ ᱴᱷᱟᱶ ᱮᱢ ᱦᱟᱢᱮᱴ ᱟᱠᱟᱫᱟ, ᱱᱚᱣᱟ ᱤᱫᱤ ᱠᱟᱛᱮ ᱟᱢ ᱪᱮᱫ ᱞᱮᱠᱟᱢ ᱵᱩᱡᱷᱟᱹᱣ ᱮᱫᱟ? ᱦᱮᱞᱳ᱾ ᱮᱠᱡᱟᱢᱤᱱᱮᱥᱚᱱ ᱠᱟᱱᱟ, ᱚᱱᱠᱟ ᱫᱚ ᱵᱟᱹᱧ ᱵᱷᱟᱹᱵᱤᱭᱮᱫᱟ᱾ ᱟᱪᱪᱷᱟ᱾ ᱮᱴᱟᱜ ᱢᱤᱰᱤᱭᱟᱢ ᱥᱟᱞᱟᱜ ᱟᱞᱮᱭᱟᱜ ᱢᱤᱰᱤᱭᱟᱢ ᱨᱮᱱᱟᱜ ᱞᱟᱹᱲᱦᱟᱹᱭ ᱠᱟᱱᱟ ᱡᱮ ᱯᱨᱚᱪᱩᱨ ᱯᱚᱨᱤᱢᱟᱱ ᱧᱟᱢ ᱦᱩᱭᱩᱜᱼᱟ, ᱡᱮ ᱚᱱᱟᱜᱮ ᱵᱮᱡᱟᱨ ᱜᱮ ᱵᱩᱡᱷᱟᱹᱣ ᱠᱚᱜᱼᱟ, ᱟᱹᱲᱤᱥ ᱜᱮ᱾ ᱛᱟᱨ ᱡᱚᱱᱱᱚ ᱚᱱᱟ ᱥᱩᱫᱷᱩ ᱮᱠᱡᱟᱢᱤᱱᱮᱥᱚᱱ ᱫᱚ ᱵᱟᱝ ᱠᱟᱱᱟ, ᱢᱤᱫᱴᱟᱝ ᱞᱟᱹᱲᱦᱟᱹᱭ ᱦᱚᱸ ᱛᱟᱦᱮᱸ ᱠᱟᱱᱟ᱾ ᱤᱧᱟᱹᱜ ᱢᱚᱱᱮ ᱨᱮᱫᱚ ᱚᱱᱠᱟᱧ ᱢᱚᱱᱮ ᱠᱮᱭᱟ᱾ ᱟᱪᱪᱷᱟ, ᱟᱪᱪᱷᱟ, ᱟᱪᱪᱷᱟ᱾ ᱚᱱᱟ ᱦᱚᱸ ᱢᱤᱫᱴᱟᱝ ᱞᱟᱹᱲᱦᱟᱹᱭ ᱞᱮᱠᱟ ᱜᱮ ᱢᱚᱱᱮ ᱞᱮᱫᱟ ᱡᱮ ᱱᱚᱣᱟ ᱫᱚ ᱮᱠᱡᱟᱢ ᱫᱚ ᱵᱟᱝ᱾ ᱦᱮᱸ, ᱟᱪᱪᱷᱟ, ᱱᱚᱣᱟ ᱞᱮᱠᱟᱛᱮ ᱛᱮᱦᱮᱧ ᱛᱚ ᱱᱟᱜ ᱱᱚᱣᱟ ᱨᱮᱱᱟᱜ ᱡᱟᱦᱟᱸ ᱞᱮᱠᱟ ᱟᱯᱮ ᱴᱷᱟᱶ ᱯᱮ ᱦᱟᱢᱮᱴ ᱟᱠᱟᱫᱟ, ᱡᱟᱦᱟᱸ ᱞᱮᱠᱟ ᱵᱷᱟᱵᱮ ᱟᱯᱮ ᱯᱚᱨᱤᱠᱠᱷᱟ ᱯᱮ ᱮᱢ ᱟᱠᱟᱫ ᱛᱟᱵᱚᱱᱟ, ᱚᱱᱠᱟᱱᱟᱜ ᱚᱨᱡᱚ ᱯᱮ ᱧᱟᱢ ᱟᱠᱟᱫ ᱛᱟᱵᱚᱱᱟ᱾ ᱟᱫᱚ ᱱᱚᱣᱟ ᱨᱮ ᱟᱯᱮ ᱱᱚᱰᱮ ᱯᱮ ᱩᱯᱨᱩᱢ ᱫᱟᱲᱮᱭᱟᱜᱼᱟ, ᱢᱟᱱᱮ ᱯᱩᱥᱴᱟᱹ ᱯᱩᱥᱴᱟᱹ ᱯᱮ ᱵᱩᱡᱷᱟᱹᱣ ᱫᱟᱲᱮᱭᱟᱜ ᱜᱮᱭᱟ ᱡᱮ ᱟᱵᱚ ᱦᱚᱸ ᱟᱵᱚᱣᱟᱜ ᱟᱲᱟᱝ ᱛᱮᱵᱚᱱ ᱯᱟᱲᱦᱟᱣ ᱞᱮᱱᱠᱷᱟᱱ ᱥᱮ ᱟᱵᱚᱣᱟᱜ ᱥᱟᱱᱛᱟᱲᱤ ᱛᱮᱵᱚᱱ ᱯᱟᱲᱦᱟᱣ ᱞᱮᱱᱠᱷᱟᱱ ᱚᱠᱟ ᱞᱮᱠᱟ ᱚᱨᱡᱚ ᱦᱩᱭᱩᱜ ᱜᱮᱭᱟ, ᱚᱱᱟ ᱫᱚ ᱟᱯᱮ ᱯᱮ ᱫᱮᱠᱷᱟᱣ ᱟᱠᱟᱫ ᱛᱟᱵᱚᱱᱟ᱾ ᱟᱨ ᱛᱮᱦᱮᱧ ᱡᱟᱦᱟᱸᱭ ᱢᱟᱹᱭ ᱵᱟᱹᱵᱩ ᱛᱟᱠᱚ ᱱᱟᱜ ᱱᱤᱛᱚᱜ ᱟᱨᱦᱚᱸ ᱚᱞᱚᱜ ᱠᱟᱱ ᱛᱟᱵᱚᱱᱟ ᱠᱚ ᱥᱟᱱᱛᱟᱲᱤ ᱢᱤᱰᱤᱭᱟᱢ ᱛᱮ, ᱱᱩᱠᱩ ᱠᱚ ᱤᱫᱤ ᱠᱟᱛᱮ ᱟᱢ ᱪᱮᱫ ᱮᱢ ᱞᱟᱹᱭᱟ ᱡᱮ ᱟᱢ ᱛᱮᱦᱮᱧ ᱫᱚᱥᱨᱟ ᱴᱷᱟᱶ ᱦᱟᱢᱮᱴ ᱟᱠᱟᱫᱟ, ᱟᱛᱳ ᱠᱚᱨᱮ ᱱᱩᱠᱩᱣᱟᱜ ᱦᱚᱸᱛᱚ ᱟᱢ ᱡᱟᱦᱟᱸ ᱞᱮᱠᱟ ᱮᱴᱠᱮᱴᱚᱬᱮ ᱦᱩᱭ ᱟᱠᱟᱱ ᱛᱟᱢᱟ ᱮᱛᱚᱦᱚᱵ ᱠᱷᱚᱱᱟᱜ ᱯᱟᱲᱦᱟᱣ ᱞᱟᱹᱜᱤᱫ ᱛᱮ, ᱱᱤᱛᱚᱜ ᱩᱱᱠᱩᱣᱟᱜ ᱤᱱᱠᱟᱹ ᱦᱩᱭᱩᱜ ᱠᱟᱱ ᱛᱟᱠᱚᱣᱟ, ᱱᱩᱠᱩ ᱤᱫᱤ ᱠᱟᱛᱮ ᱟᱢ ᱡᱟᱦᱟᱱᱟᱜ ᱮᱢ ᱞᱟᱹᱭᱟ? ᱱᱩᱠᱩ ᱤᱫᱤ ᱠᱟᱛᱮ ᱪᱮᱫ ᱤᱧ ᱞᱟᱹᱭᱟ? ᱱᱩᱠᱩ ᱤᱫᱤ ᱠᱟᱛᱮ ᱢᱤᱫᱴᱟᱝ ᱜᱤᱧ ᱞᱟᱹᱭᱟ ᱡᱮ ᱩᱱᱠᱩ ᱠᱷᱚᱱ ᱫᱚ ᱟᱞᱮ ᱞᱟᱦᱟ ᱵᱮᱪ ᱠᱟᱱᱟᱞᱮ, ᱡᱟᱦᱟᱸ ᱛᱤᱱᱟᱹᱜ ᱯᱨᱚᱵᱞᱮᱢ ᱦᱩᱭᱩᱜᱼᱟ, ᱟᱞᱮᱭᱟᱜ ᱯᱨᱚᱵᱞᱮᱢ ᱦᱩᱭᱩᱜᱼᱟ, ᱛᱟᱨᱯᱚᱨᱮ ᱥᱮ ᱩᱱᱠᱩ ᱨᱮᱱ ᱢᱟᱪᱮᱫ ᱫᱚ ᱩᱱᱟᱹᱜ ᱮᱴᱠᱮᱴᱚᱬᱮ ᱵᱟᱝ ᱦᱩᱭᱩᱜᱼᱟ᱾ ᱟᱪᱪᱷᱟ, ᱩᱱᱠᱩ ᱟᱞᱮ ᱠᱷᱚᱱ ᱠᱟᱹᱴᱤᱡ ᱴᱟᱣᱟᱨ ᱮ ᱯᱨᱚᱵᱞᱮᱢ ᱮᱫ ᱛᱟᱢᱟ ᱠᱟᱹᱴᱤᱡ ᱱᱟᱜ᱾ ᱞᱟᱹᱭ ᱫᱟᱹᱧ ᱱᱩᱠᱩ ᱱᱟᱜ ᱡᱟᱦᱟᱸ ᱟᱯᱮᱭᱟᱜ ᱡᱟᱦᱟᱸ ᱞᱮᱠᱟ ᱯᱨᱚᱵᱞᱮᱢ ᱦᱩᱭᱩᱜ ᱠᱟᱱᱟ, ᱥᱮᱢ ᱱᱤᱝᱠᱟᱹᱱᱟᱜ ᱦᱚᱸ ᱯᱟᱞᱮᱱ ᱟᱯᱮ ᱛᱟᱭᱚᱢ ᱨᱮ ᱡᱟᱦᱟᱸᱭ ᱦᱮᱱᱟᱜ ᱠᱚᱣᱟ ᱵᱮᱪ ᱠᱚ, ᱱᱩᱠᱩᱣᱟᱜ ᱦᱚᱸᱛᱚ ᱯᱨᱚᱵᱞᱮᱢ ᱦᱩᱭᱩᱜ ᱠᱟᱱᱟ᱾ ᱱᱩᱠᱩ ᱤᱫᱤ ᱠᱟᱛᱮ ᱚᱱᱟᱴᱟᱜ ᱠᱟᱹᱴᱤᱡ ᱟᱨ ᱵᱷᱟᱞᱮᱭᱟᱜ ᱢᱮ, ᱠᱟᱹᱴᱤᱡ ᱴᱟᱣᱟᱨ ᱴᱟᱜ ᱴᱷᱤᱠ ᱥᱮᱫ ᱵᱟᱭ ᱧᱟᱢ ᱮᱫᱟᱭ ᱟᱢᱟᱜ ᱚᱸᱰᱮ, ᱠᱟᱴᱟ ᱠᱟᱴᱟ ᱨᱚᱲ ᱟᱸᱡᱚᱢᱚᱜ ᱠᱟᱱ ᱛᱟᱢᱟ᱾ ᱢᱤᱰᱤᱭᱟᱢ ᱛᱮ ᱡᱟᱦᱟᱸ ᱠᱚ ᱯᱟᱲᱦᱟᱜ ᱠᱟᱱ ᱩᱱᱠᱩ ᱥᱴᱩᱰᱮᱱᱴ ᱠᱚ ᱢᱤᱫᱴᱟᱝ ᱠᱟᱛᱷᱟ ᱜᱤᱧ ᱢᱮᱛᱟ ᱠᱚᱣᱟ ᱡᱮ ᱦᱩᱭᱩᱜᱼᱟ, ᱟᱞᱮᱭᱟᱜ ᱜᱮ ᱥᱚᱢᱚᱥᱥᱟ ᱦᱩᱭᱩᱜᱼᱟ ᱟᱹᱰᱤ ᱡᱟᱹᱥᱛᱤ᱾ ᱛᱟᱨᱯᱚᱨᱮ ᱩᱱᱠᱩ ᱫᱚ ᱢᱟᱪᱮᱫ ᱠᱚ ᱟᱪᱪᱷᱟ, ᱟᱪᱪᱷᱟ᱾ ᱴᱟᱣᱟᱨ ᱴᱟᱜ ᱟᱹᱰᱤ ᱡᱳᱨᱮ ᱯᱨᱚᱵᱞᱮᱢ ᱮᱫ ᱛᱟᱢᱟ, ᱠᱟᱨᱚᱱ ᱦᱮᱱᱟᱜ ᱢᱮᱭᱟ᱾ ᱟᱪᱪᱷᱟ, ᱱᱚᱣᱟ ᱜᱮ ᱱᱟᱜ᱾ ᱟᱨ ᱱᱟᱜ ᱱᱤᱛᱚᱜ ᱦᱟᱯᱮᱱ ᱫᱤᱱ ᱨᱮᱱᱟᱜ ᱱᱤᱝᱠᱟᱹᱱᱟᱜ ᱪᱮᱫ ᱮᱢ ᱩᱭᱦᱟᱹᱨ ᱵᱷᱟᱵᱽᱱᱟ ᱟᱠᱟᱫᱟ ᱡᱮ ᱱᱟᱜ ᱚᱱᱟᱨᱥ ᱛᱮ ᱯᱟᱲᱦᱟᱣ ᱠᱟᱛᱮᱫ ᱟᱨ ᱪᱮᱫ ᱱᱤᱝᱠᱟᱹᱱᱟᱜ ᱩᱭᱦᱟᱹᱨ ᱵᱷᱟᱵᱽᱱᱟ ᱦᱮᱱᱟᱜ ᱛᱟᱢᱟ ᱟᱢᱟᱜ? ᱜᱚᱝᱠᱮ, ᱤᱧᱟᱹᱜ ᱫᱚ ᱞᱚᱭᱟᱨ ᱵᱮᱱᱟᱣ ᱨᱮᱭᱟᱜ ᱤᱪᱪᱷᱟᱹ ᱛᱟᱦᱮᱸ ᱠᱟᱱ ᱛᱤᱧᱟᱹ᱾ ᱟᱫᱚ ᱦᱩᱭᱩᱜᱼᱟ ᱥᱮ ᱵᱟᱝ ᱵᱟᱹᱧ ᱵᱟᱲᱟᱭᱟ, ᱡᱮ ᱢᱤᱫᱴᱟᱝ ᱠᱟᱛᱷᱟ ᱜᱮ ᱥᱟᱨᱟ ᱜᱷᱟᱹᱲᱤᱡ ᱩᱭᱦᱟᱹᱨ ᱦᱤᱡᱩᱜᱼᱟ ᱡᱮ ᱟᱢ ᱫᱚ ᱚᱞᱪᱤᱠᱤ ᱛᱮᱢ ᱯᱟᱲᱦᱟᱜᱼᱟ, ᱟᱢ ᱡᱟᱦᱟᱱᱟᱜ ᱚᱱᱠᱟᱢ ᱫᱟᱲᱮᱭᱟᱜᱼᱟ ᱥᱮ ᱵᱟᱝ᱾ ᱟᱪᱪᱷᱟ, ᱟᱪᱪᱷᱟ᱾ ᱢᱟᱱᱮ ᱟᱢ ᱫᱚ ᱥᱟᱵ ᱠᱟᱜ ᱢᱮ ᱡᱩᱫᱤ ᱞᱚᱭᱟᱨ ᱞᱟᱭᱤᱱ ᱛᱮᱢ ᱯᱟᱲᱦᱟᱜᱼᱟ, ᱛᱟᱦᱚᱞᱮ ᱡᱮ ᱚᱱᱟ ᱞᱟᱭᱤᱱ ᱛᱮ ᱯᱟᱲᱦᱟᱣ, ᱚᱱᱟ ᱥᱟᱱᱛᱟᱲᱤ ᱢᱤᱰᱤᱭᱟᱢ ᱥᱮ ᱚᱞᱪᱤᱠᱤ ᱦᱚᱨᱚᱯ ᱛᱮ ᱯᱟᱲᱦᱟᱣ ᱠᱟᱛᱮ ᱛᱟᱦᱚᱞᱮ ᱞᱚᱭᱟᱨ ᱨᱮᱢ ᱯᱟᱲᱦᱟᱣ ᱫᱟᱲᱮᱭᱟᱜᱼᱟ ᱥᱮ ᱵᱟᱝ, ᱚᱱᱠᱟᱱᱟᱜ ᱩᱭᱦᱟᱹᱨ ᱵᱷᱟᱵᱽᱱᱟ ᱦᱤᱡᱩᱜ ᱠᱟᱱ ᱛᱟᱢᱟ? ᱦᱮᱸ, ᱚᱱᱠᱟ ᱩᱭᱦᱟᱹᱨ ᱵᱷᱟᱵᱽᱱᱟ ᱦᱤᱡᱩᱜ ᱠᱟᱱᱟ᱾ ᱡᱟᱦᱟᱸᱭ ᱛᱚ ᱟᱨ ᱵᱟᱝ ᱚᱱᱩᱥᱚᱨᱚᱱ ᱜᱟᱱᱚᱜ ᱠᱟᱱᱟ ᱡᱮ ᱚᱞᱪᱤᱠᱤ ᱯᱟᱲᱦᱟᱣ ᱠᱟᱛᱮ ᱱᱚᱝᱠᱟ ᱠᱚ ᱵᱮᱱᱟᱣ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟᱜᱮ᱾ ᱟᱫᱚ ᱵᱟᱝᱟ, ᱱᱚᱰᱮ ᱡᱟᱦᱟᱸ ᱞᱮᱠᱟ ᱵᱟᱲᱟᱭ ᱢᱮᱱᱟᱜᱼᱟ ᱡᱮ ᱴᱮᱠᱱᱤᱠᱮᱞ ᱞᱟᱭᱤᱱ ᱛᱮᱢ ᱯᱟᱲᱦᱟᱜ ᱥᱮ ᱰᱟᱠᱛᱟᱨ ᱞᱟᱭᱤᱱ ᱛᱮᱢ ᱯᱟᱲᱦᱟᱜ, ᱡᱟᱦᱟᱱᱟᱜ ᱞᱟᱭᱤᱱ ᱛᱮᱜᱮᱢ ᱯᱟᱲᱦᱟᱜᱼᱟ, ᱟᱵᱚ ᱢᱟ ᱚᱸᱰᱮ ᱢᱟ ᱟᱫᱚ ᱵᱟᱝᱞᱟ ᱛᱮᱦᱚᱸ ᱵᱟᱝ ᱜᱟᱱᱚᱜᱼᱟ, ᱦᱤᱱᱫᱤ ᱛᱮᱦᱚᱸ ᱵᱟᱝ ᱜᱟᱱᱚᱜᱼᱟ, ᱥᱟᱱᱛᱟᱲᱤ ᱛᱮᱦᱚᱸ ᱵᱟᱭ ᱜᱟᱱᱚᱜᱼᱟ, ᱚᱸᱰᱮ ᱫᱚ ᱱᱟᱜ ᱤᱝᱞᱤᱥ ᱛᱮ ᱯᱟᱲᱦᱟᱣ ᱦᱮᱸ, ᱚᱱᱟ ᱤᱝᱞᱤᱥ ᱛᱮ ᱜᱟᱱᱚᱜᱼᱟ᱾ ᱛᱟᱦᱚᱞᱮ ᱚᱱᱟ ᱞᱮᱠᱟᱛᱮ ᱠᱷᱟᱱ ᱫᱚ ᱯᱨᱚᱵᱞᱮᱢ ᱫᱚ ᱟᱫᱚ ᱵᱟᱹᱱᱩᱜ ᱛᱟᱵᱚᱱᱟ, ᱦᱮᱸ ᱥᱮ? ᱟᱫᱚ ᱚᱱᱟ ᱟᱢᱟᱜ ᱤᱭᱟᱹ ᱫᱚ ᱱᱚᱣᱟ ᱜᱮ ᱛᱟᱢ ᱡᱮ ᱞᱚᱭᱟᱨ ᱢᱤᱫᱴᱟᱝ ᱵᱮᱱᱟᱣ ᱨᱮᱱᱟᱜ ᱟᱥᱟ ᱫᱚ ᱦᱮᱱᱟᱜᱼᱟ᱾ ᱦᱮᱸ, ᱡᱚᱛᱚᱴᱟᱧ ᱵᱟᱲᱟᱭᱟ ᱡᱮ ᱠᱚᱞᱮᱡᱽ ᱯᱚᱨᱮ ᱦᱚᱸ LLB ᱠᱚᱨᱟᱣ ᱜᱟᱱᱚᱜᱼᱟ, ᱞᱚ ᱯᱟᱲᱦᱟᱣ ᱜᱟᱱᱚᱜᱼᱟ᱾ ᱟᱪᱪᱷᱟ, ᱟᱪᱪᱷᱟ᱾ ᱪᱮᱥᱴᱟᱭᱟ, ᱚᱱᱟ ᱯᱟᱲᱦᱟᱣ ᱨᱮᱱᱟᱜ ᱤᱧ ᱪᱮᱥᱴᱟᱭᱟ᱾ LLB ᱠᱚᱨᱟᱣ ᱨᱮᱱᱟᱜ᱾ ᱟᱪᱪᱷᱟ, ᱟᱨ ᱱᱤᱝᱠᱟᱹ ᱟᱢ ᱚᱲᱟᱜ ᱯᱟᱦᱴᱟ ᱠᱷᱚᱱᱟᱜ ᱱᱤᱝᱠᱟᱹᱱᱟᱜ ᱡᱟᱦᱟᱸ ᱥᱟᱯᱳᱨᱴ ᱪᱮᱫ ᱞᱮᱠᱟ ᱠᱚ ᱮᱢᱟᱢ ᱠᱟᱱᱟ ᱱᱤᱛᱚᱜ? ᱱᱚᱣᱟ ᱡᱮ ᱟᱢᱟᱜ ᱱᱤᱝᱠᱟᱹᱱ ᱫᱚᱥᱟᱨ ᱴᱷᱟᱶ ᱦᱟᱢᱮᱴ ᱠᱷᱟᱹᱛᱤᱨ ᱱᱚᱣᱟ ᱟᱵᱚ ᱳᱭᱮᱥᱴ ᱵᱮᱝᱜᱚᱞ ᱵᱷᱤᱛᱤᱨ ᱨᱮ, ᱦᱮᱸ ᱥᱮ, HS ᱨᱮ ᱫᱚᱥᱟᱨ ᱴᱷᱟᱶ ᱦᱟᱢᱮᱴ ᱟᱠᱟᱫᱟ᱾ ᱜᱚᱝᱠᱮ, ᱚᱲᱟᱜ ᱠᱷᱚᱱ ᱫᱚ ᱤᱧ ᱨᱮᱱ ᱟᱭᱳ ᱵᱟᱵᱟ ᱢᱟ ᱟᱹᱠᱤᱱᱟᱜ ᱧᱩᱛᱩᱢ ᱥᱩᱫᱷᱟᱹ ᱦᱚᱸ ᱵᱟᱹᱠᱤᱱ ᱚᱞ ᱫᱟᱲᱮᱭᱟᱜᱼᱟ, ᱢᱟᱱᱮ ᱪᱮᱫ ᱦᱚᱸ ᱵᱟᱹᱠᱤᱱ ᱵᱩᱡᱟ᱾ ᱤᱧ ᱢᱮᱛᱟ ᱠᱤᱱ ᱠᱟᱹᱱᱟᱹᱧ ᱡᱮ ᱤᱧ ᱱᱚᱝᱠᱟ ᱥᱮᱠᱮᱱᱰ ᱴᱷᱟᱶ ᱤᱧ ᱦᱟᱢᱮᱴ ᱠᱟᱫᱟ, ᱟᱨ ᱩᱱᱠᱤᱱ ᱢᱟᱛᱚ ᱥᱮᱠᱮᱱᱰ ᱴᱷᱟᱶ ᱨᱮᱱᱟᱜ ᱪᱮᱫ ᱦᱚᱸ ᱵᱟᱝᱠᱤᱱ ᱵᱩᱡᱽ᱾ ᱢᱟᱱᱮ ᱡᱟᱦᱟᱸ ᱞᱮᱠᱟ ᱥᱟᱵ ᱠᱟᱜ ᱢᱮ ᱛᱮᱦᱮᱧ ᱳᱭᱮᱥᱴ ᱵᱮᱝᱜᱚᱞ ᱵᱷᱤᱛᱤᱨ ᱨᱮ ᱡᱮ ᱟᱢ ᱥᱮᱠᱮᱱᱰ ᱴᱷᱟᱶ ᱦᱟᱢᱮᱴ ᱟᱠᱟᱫᱟ ᱥᱟᱱᱛᱟᱞᱤ ᱢᱤᱰᱤᱭᱟᱢ ᱛᱮ HS ᱨᱮ, ᱡᱮ ᱱᱚᱣᱟ ᱨᱮ ᱡᱟᱦᱟᱸ ᱛᱤᱱᱟᱹᱜ ᱞᱮᱠᱟ ᱵᱷᱟᱵᱽ ᱟᱢᱟᱜ ᱨᱟᱹᱥᱠᱟᱹ ᱥᱟᱶ ᱥᱟᱶᱛᱮ ᱟᱵᱚᱨᱮᱱ ᱫᱤᱥᱚᱢ ᱨᱮᱱ ᱡᱟᱠᱟᱛ ᱨᱮᱱ ᱡᱟᱦᱟᱸ ᱛᱤᱱᱟᱹᱜ ᱠᱟᱱ ᱥᱟᱱᱛᱟᱲ ᱠᱚ ᱢᱮᱱᱟᱜ ᱠᱚᱣᱟ, ᱱᱩᱠᱩ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱮᱫᱟ, ᱚᱱᱠᱟ ᱞᱮᱠᱟᱛᱮ ᱟᱢᱨᱮᱱ ᱟᱭᱳ ᱵᱟᱵᱟ ᱫᱚ ᱱᱟᱜ ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱪᱮᱫ ᱞᱮᱠᱟ? ᱦᱮᱸ, ᱩᱱᱠᱤᱱ ᱫᱚ ᱟᱨᱠᱤ ᱩᱱᱟᱹᱜ ᱠᱤᱱ ᱵᱟᱹᱠᱤᱱ ᱵᱩᱡᱟ ᱛᱚ᱾ ᱟᱪᱪᱷᱟ, ᱟᱪᱪᱷᱟ᱾ ᱩᱱᱠᱤᱱ ᱨᱟᱹᱥᱠᱟᱹ, ᱤᱧ ᱦᱚᱸ ᱩᱱᱟᱹᱜ ᱤᱧᱟᱹᱜ ᱛᱤᱱᱟᱹᱜ ᱨᱟᱹᱥᱠᱟᱹᱧ ᱵᱩᱡᱷᱟᱹᱣᱟ, ᱩᱱᱠᱤᱱ ᱴᱷᱮᱱ ᱵᱟᱹᱧ ᱥᱚᱫᱚᱨ ᱫᱟᱲᱮᱭᱟᱜ ᱠᱟᱱᱟ, ᱠᱟᱨᱚᱱ ᱩᱱᱠᱤᱱ ᱵᱟᱝᱠᱤᱱ ᱵᱩᱡᱟ ᱠᱤᱱ᱾ ᱟᱪᱪᱷᱟ, ᱟᱪᱪᱷᱟ, ᱟᱪᱪᱷᱟ᱾ ᱦᱳᱭ, ᱟᱨ ᱟᱪᱪᱷᱟ, ᱩᱱᱠᱤᱱᱟᱜ ᱧᱩᱛᱩᱢ ᱴᱟᱜ ᱠᱟᱹᱴᱤᱡ ᱮᱢ ᱞᱟᱹᱭ ᱞᱮᱠᱷᱟᱱ ᱵᱷᱟᱜᱮ ᱠᱚᱜᱼᱟ ᱟᱨ ᱱᱟᱜ᱾ ᱤᱧ ᱵᱟᱵᱟᱣᱟᱜ ᱧᱩᱛᱩᱢ ᱫᱚ ᱠᱟᱧᱪᱚᱱ ᱢᱩᱨᱢᱩ ᱟᱨ ᱤᱧ ᱟᱭᱳᱣᱟᱜ ᱧᱩᱛᱩᱢ ᱫᱚ ᱫᱩᱨᱜᱟᱢᱩᱱᱤ ᱢᱩᱨᱢᱩ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱱᱟᱜ, ᱟᱹᱰᱤ ᱱᱟᱜ ᱱᱟᱯᱟᱭ ᱠᱟᱛᱷᱟ ᱠᱚᱢ ᱞᱟᱹᱭ ᱥᱚᱫᱚᱨ ᱠᱮᱫᱟ᱾